ᱦᱚᱸ, ᱡᱮ ᱞᱟᱸᱜᱟ ᱞᱟᱸᱜᱟᱢ ᱵᱩᱡᱷᱟᱹᱣᱮᱫᱼᱟ᱾ ᱦᱳᱭ᱾ ᱱᱟᱥᱮ ᱱᱟᱥᱮ ᱢᱮᱱᱟᱜᱼᱟ᱾ ᱵᱟᱭ ᱪᱟᱵᱟ ᱩᱛᱟᱹᱨ ᱟᱠᱟᱱᱟ᱾ ᱟᱫᱚ ᱱᱚᱜᱼᱚᱭ ᱛᱟᱢ ᱱᱟᱦᱟᱜ ᱞᱚᱠᱠᱷᱚᱱ ᱢᱟ ᱱᱟᱦᱟᱜ ᱴᱷᱤᱠ ᱜᱮᱭᱟ᱾ ᱟᱨ ᱱᱚᱨᱢᱟᱞ ᱫᱚ ᱛᱟᱢ ᱱᱚᱨᱢᱟᱞ ᱟᱠᱟᱱ ᱨᱮᱦᱚᱸ, ᱟᱫᱚ ᱮᱱᱛᱮ ᱨᱮᱦᱚᱸ ᱞᱟᱸᱜᱟ ᱩᱱᱫᱤᱱ ᱠᱷᱚᱱ ᱫᱚ ᱱᱮᱛᱟᱨ ᱫᱚ ᱟᱨᱦᱚᱸ ᱱᱟᱥᱮ ᱴᱷᱤᱠ ᱫᱷᱟᱨᱟᱢ ᱵᱩᱡᱷᱟᱹᱣᱮᱫᱼᱟ᱾ ᱟᱫᱚ ᱱᱤᱭᱟᱹ ᱫᱷᱟᱣ ᱫᱚ ᱚᱱᱟ ᱢᱟᱱᱮ ᱵᱚᱛᱚᱞ ᱨᱟᱱᱤᱧ ᱮᱢ ᱟᱠᱟᱫ ᱢᱮ ᱫᱚ, ᱦᱳᱭ᱾ ᱚᱱᱟ ᱡᱚᱢ ᱢᱮ᱾ ᱛᱤᱱᱟᱹᱜ ᱮᱢ ᱢᱚᱨᱟᱭᱮᱱᱟ ᱪᱮ ᱢᱚᱴᱟ ᱜᱮᱭᱟᱢ? ᱴᱷᱤᱠ ᱜᱮᱭᱟᱢ ᱛᱚ? ᱞᱟᱡ ᱛᱩᱞ ᱢᱮ, ᱞᱟᱡ ᱛᱩᱞ ᱢᱮ᱾ ᱵᱟᱥ, ᱴᱷᱤᱠ ᱠᱟᱱᱟ, ᱴᱷᱤᱠ ᱠᱟᱱᱟ᱾ ᱱᱩᱭᱟᱜ ᱛᱟᱭ ᱠᱨᱤᱴᱤᱱᱟᱭᱤᱱ ᱛᱟᱦᱮᱸ ᱠᱟᱱᱟ 11.26᱾ ᱱᱤᱛᱚᱜ ᱱᱚᱨᱢᱟᱞ ᱛᱮ ᱦᱮᱡ ᱟᱠᱟᱱᱟᱭ᱾ ᱱᱚᱜᱼᱚᱭ ᱱᱟᱦᱟᱜ 1.5 ᱢᱟᱥᱚ ᱨᱟᱱᱮ ᱡᱚᱢ ᱟᱠᱟᱫᱼᱟ, ᱠᱤᱰᱱᱤ ᱨᱟᱱ᱾ ᱟᱨ ᱤᱭᱩᱨᱤᱱ ᱤᱭᱟᱹ ᱦᱚᱸ ᱛᱟᱭ ᱴᱷᱤᱠ ᱛᱮ ᱦᱮᱡ ᱟᱠᱟᱱᱟ᱾ ᱟᱨ ᱦᱮᱢᱳᱜᱞᱳᱵᱤᱱ ᱛᱟᱭ ᱠᱚᱢ ᱛᱟᱦᱮᱸ ᱠᱟᱱᱟ, ᱚᱱᱟ ᱦᱚᱸ ᱛᱟᱭ ᱱᱚᱜᱼᱚᱭ ᱯᱮᱨᱮᱡ ᱨᱩᱣᱟᱹᱲ ᱮᱱᱟ᱾ ᱟᱨ ᱱᱚᱜᱼᱚᱭ ᱱᱟᱯᱟᱭ ᱜᱮᱭᱟᱭ ᱱᱤᱛᱚᱜ ᱫᱷᱟᱹᱵᱤᱡ ᱛᱮ᱾ ᱟᱫᱚ ᱚᱵᱚᱥᱥᱚ ᱱᱩᱭᱟᱜ ᱫᱚ ᱰᱟᱭᱟᱵᱮᱴᱤᱥ ᱛᱟᱭ ᱵᱟᱹᱱᱩᱜᱼᱟ, ᱚᱱᱟ ᱪᱤᱠᱟᱹ ᱞᱚᱜᱚᱱᱮ ᱠᱞᱤᱭᱟᱨ ᱨᱩᱣᱟᱹᱲ ᱮᱱᱟ, 2 ᱢᱟᱥ ᱵᱷᱤᱛᱨᱤ ᱛᱮ ᱱᱟᱯᱟᱭᱚᱜ ᱠᱟᱱᱟᱭ᱾ ᱟᱫᱚ ᱩᱭᱤᱠᱱᱮᱥ ᱢᱮᱱᱟᱜᱼᱟ, ᱢᱟᱱᱮ ᱫᱚ ᱡᱟᱦᱟᱸ ᱛᱤᱱᱟᱹᱜ ᱵᱞᱟᱰ ᱨᱤᱠᱚᱵᱷᱟᱨᱤ ᱨᱮᱭᱟᱜ ᱠᱟᱛᱷᱟ, ᱚᱱᱟ ᱯᱩᱨᱟᱹ ᱵᱟᱭ ᱨᱤᱠᱚᱵᱷᱟᱨᱤ ᱨᱩᱣᱟᱹᱲ ᱟᱠᱟᱱ ᱛᱟᱭᱟ, ᱱᱟᱥᱮᱱᱟᱜ ᱠᱚᱢ ᱢᱮᱱᱟᱜᱼᱟ᱾ ᱟᱨ ᱡᱟᱦᱳ ᱠᱨᱤᱴᱤᱱᱟᱭᱤᱱ ᱫᱚ ᱱᱚᱨᱢᱟᱞ ᱛᱮ ᱦᱮᱡ ᱨᱩᱣᱟᱹᱲ ᱟᱠᱟᱱᱟ, ᱠᱤᱰᱱᱤ ᱫᱚ᱾ ᱛᱟᱦᱮᱸ ᱠᱟᱱ ᱛᱟᱭᱟ 11.26, 11᱾ ᱩᱱᱤ ᱫᱚ ᱨᱮᱯᱷᱟᱨ ᱯᱮᱥᱮᱱᱴ ᱠᱟᱱᱟᱭ, ᱨᱟᱭᱨᱚᱝᱯᱩᱨ ᱠᱷᱚᱱ ᱠᱚ ᱨᱮᱯᱷᱟᱨ ᱞᱮᱫᱮᱭᱟ᱾ ᱵᱟᱪᱚ ᱛᱟᱞᱟᱝ? ᱦᱮᱸ᱾ ᱨᱟᱭᱨᱚᱝᱯᱩᱨ ᱠᱷᱚᱱ ᱠᱚ ᱨᱮᱯᱷᱟᱨ ᱞᱮᱫ ᱢᱮᱭᱟ? ᱦᱮᱸ᱾ ᱚᱠᱟᱨᱮ, ᱵᱟᱹᱨᱯᱟᱫᱟ ᱪᱮ ᱠᱚᱴᱚᱠ? ᱵᱟᱨᱤᱯᱟᱫᱟ, ᱦᱮᱸ? ᱵᱟᱨᱤᱯᱟᱫᱟ᱾ ᱵᱟᱹᱨᱯᱟᱫᱟ ᱪᱮ ᱠᱚᱴᱚᱠ ᱠᱚ ᱨᱮᱯᱷᱟᱨ ᱞᱮᱫ ᱢᱮᱭᱟ? ᱵᱟᱨᱤᱯᱟᱫᱟ᱾ ᱵᱟᱨᱤᱯᱟᱫᱟ᱾ ᱵᱟᱨᱤᱯᱟᱫᱟ ᱠᱚ ᱨᱮᱯᱷᱟᱨ ᱞᱮᱫ ᱢᱮᱭᱟ᱾ ବାରିପଦା ଲେଖି କରିଦେନି, ମାନେ ବାରିପଦାରେ ବଜା। ତାରପରେ ଆମେ ଛୁଆ ସବୁ କଥା ହେନୁ, କହୁଛୁ, "ଏ ବାପା, ପଇସା ତ କମ ହେଇନି।" ᱦᱳᱭ ᱛᱚ᱾ ᱟᱨ ᱥᱮᱴᱷᱮ ᱡᱤᱵᱟ ᱡᱟᱭ ᱠᱚ ᱢᱚᱨᱮ ᱠᱚ ᱱᱤᱭᱟ᱾ ᱢᱚᱨᱮ ᱠᱚ ᱱᱤᱭᱟ ᱵᱟᱵᱟ᱾ ᱦᱮᱸ, ᱮᱵᱟᱨ ᱛᱚ ᱥᱩᱭ ᱟᱨ ᱚᱥᱚᱫ ᱯᱚᱴᱵᱚ᱾ ᱦᱳᱭ, ᱢᱟᱱᱮ ᱠᱤᱰᱱᱤ ᱨᱟᱱ ᱫᱚ ᱱᱟᱦᱟᱜ ᱵᱟᱹᱱᱩᱜ ᱟᱹᱱᱤᱡ ᱛᱚ᱾ ᱠᱤᱰᱱᱤ ᱨᱟᱱ ᱫᱚ ᱫᱮᱵᱮ, ᱢᱟᱱᱮ ᱵᱞᱟᱰ ᱫᱮᱵᱮ ᱛᱚ ᱯᱩᱨᱟᱹ ᱛᱟᱨ ᱦᱳᱭ, ᱦᱳᱭ, ᱦᱳᱭ᱾ ᱴᱷᱚᱱᱰᱟ ᱦᱤᱡᱩᱜ ᱛᱟᱦᱮᱸ᱾ ᱴᱷᱚᱱᱰᱟ ᱦᱤᱡᱩᱜ᱾ ᱟᱫᱚ ᱡᱟᱦᱚᱢ ᱵᱮᱥ ᱨᱩᱣᱟᱹᱲ ᱮᱱᱟ ᱛᱟᱞᱟᱝ᱾ ᱫᱚᱦᱲᱟ ᱡᱤᱵᱚᱱᱮᱢ ᱧᱟᱢ ᱨᱩᱣᱟᱹᱲ ᱠᱮᱜᱼᱟ᱾ ᱟᱨ ᱞᱟᱸᱜᱟ ᱥᱟᱨᱮᱡ ᱟᱠᱟᱱ ᱚᱱᱟ ᱨᱟᱱ ᱡᱟᱦᱟᱸᱧ ᱮᱢ ᱟᱠᱟᱫ ᱚᱱᱟ ᱡᱚᱢ ᱪᱟᱵᱟᱭ ᱢᱮ, ᱥᱮ? ᱡᱚᱢ ᱪᱟᱵᱟᱭ ᱢᱮ᱾ ᱴᱷᱤᱠ ᱠᱟᱫᱟ, ᱟᱲᱟᱜ ᱩᱛᱩ ᱠᱩᱠᱞᱤ ᱫᱚ ᱵᱟᱠᱷᱟᱱ ᱱᱩᱭ ᱫᱚ ᱪᱮᱫ ᱦᱚᱸ ᱵᱟᱝ᱾ ᱦᱳᱭ ᱛᱚ, ᱦᱳᱭ ᱛᱚ᱾ ᱡᱟᱦᱳ, ᱵᱟᱨᱚᱱ ᱦᱚᱸ ᱠᱚᱲᱟ ᱜᱮᱢ ᱵᱟᱨᱚᱱ ᱠᱮᱜᱼᱟ᱾ ᱴᱷᱤᱠ᱾ ᱡᱟᱦᱟᱸ ᱨᱮ ᱫᱟᱜ ᱵᱚᱛᱚᱞ ᱠᱚ ᱚᱠᱟ ᱟᱠᱟᱫ ᱪᱚᱭ᱾ ᱟᱨ ᱵᱩᱨᱩ ᱠᱚ ᱟᱞᱚᱢ ᱪᱟᱞᱟᱜᱼᱟ, ᱥᱟᱦᱟᱱ ᱠᱚ᱾ ᱛᱟᱞᱟᱨᱮ ᱪᱮᱫ ᱮ ᱠᱟᱹᱢᱤ ᱠᱮᱜᱼᱟ, ᱦᱮᱸ ᱪᱮ ᱜᱚ? ᱦᱚᱸ᱾ ᱤᱧ ᱢᱟ ᱥᱮᱛᱟᱜ ᱮᱱᱟᱝ ᱨᱮ ᱡᱚᱢ ᱠᱟᱛᱮ ᱥᱮᱛᱟᱜ ᱞᱮ ᱩᱴᱷᱟᱹᱜᱼᱟ, ᱥᱟᱠᱟᱢ ᱦᱮᱡ᱾ ᱦᱚᱸ᱾ ᱮᱠᱫᱚᱢ ᱟᱡ ᱵᱟᱥᱠᱮ ᱫᱟᱠᱟ ᱡᱚᱢ, ᱵᱟᱥᱠᱮ ᱫᱟᱜ ᱛᱮᱫ ᱠᱚ ᱧᱩ ᱠᱟᱛᱮ ᱩᱴᱷᱟᱹᱜ ᱟᱡ ᱟᱭᱳ ᱥᱟᱠᱟᱢ ᱦᱮᱡ᱾ ᱫᱟᱲᱮᱢ ᱵᱩᱡᱷᱟᱹᱣ ᱠᱮᱫ ᱠᱷᱟᱱ ᱟᱞᱚ, ᱟᱞᱚ, ᱦᱮᱸ ᱪᱮ? ᱛᱩᱨᱩᱭ ᱪᱟᱸᱫᱚ ᱛᱟᱞᱟᱝ ᱵᱮᱥᱚᱜ ᱨᱮᱦᱚᱸ, ᱵᱮᱥ ᱢᱟ ᱵᱮᱥᱮᱱ ᱜᱮ, ᱚᱱᱟ ᱛᱩᱨᱩᱭ ᱪᱟᱸᱫᱚ ᱫᱚ ᱠᱟᱹᱴᱤᱡ ᱱᱟᱥᱮᱱᱟᱜ ᱦᱮᱡ ᱠᱟᱛᱮ ᱤᱧᱤᱧ ᱧᱮᱞᱟ, ᱚᱠᱟ ᱠᱟᱭ ᱱᱩᱭ ᱦᱟᱲᱟᱢ ᱫᱚ ᱦᱤᱡᱩᱜᱼᱟ ᱠᱚ, ᱵᱟᱵᱟ, ᱠᱚ ᱦᱟᱯᱟ ᱵᱮᱴᱟ ᱥᱟᱵ ᱠᱟᱭ, ᱮ ᱵᱟᱵᱟ, ᱵᱩᱡᱷᱟᱹᱣ ᱤᱧ ᱫᱚᱢ ᱩᱰᱟᱹᱣ ᱠᱤᱫᱤᱧᱟ᱾ ᱤᱧ ᱫᱚ ᱟᱹᱰᱤ ᱠᱤᱥᱟᱹᱬ ᱦᱚᱲ ᱛᱟᱞᱟᱝ, ᱡᱟᱦᱟᱸᱭ ᱠᱚ ᱴᱟᱠᱟ ᱯᱚᱭᱥᱟ ᱟᱹᱱᱤᱡ ᱫᱷᱟᱹᱱᱤᱡ ᱠᱚ ᱪᱟᱹᱠᱨᱤ ᱠᱟᱱᱟ, ᱦᱳᱭ᱾ ᱩᱱᱠᱩ ᱠᱤᱰᱱᱤ ᱵᱤᱢᱟᱨ ᱛᱮᱠᱚ ᱜᱩᱡᱩᱜ ᱠᱟᱱᱟ᱾ ᱡᱟᱦᱟᱸᱭ ᱠᱚᱣᱟᱜ ᱛᱤᱱ ᱪᱟᱨ ᱠᱤᱰᱱᱤ ᱛᱟᱦᱮᱸᱭᱮᱱᱟ, ᱩᱱᱠᱩ ᱜᱩᱡᱩᱜ ᱠᱟᱱᱟ ᱠᱚ᱾ ᱟᱨ ᱟᱢᱟᱜ ᱢᱟ 11 ᱛᱟᱦᱮᱸ ᱠᱟᱱᱟ᱾ ᱟᱵᱚ ᱫᱚᱵᱚ ᱨᱮᱸᱜᱮᱡ ᱦᱚᱲ ᱠᱟᱱᱟ, ᱦᱟᱥᱟ ᱞᱟ ᱠᱟᱛᱮ ᱟᱹᱥᱩᱞ ᱦᱚᱲ, ᱥᱟᱦᱟᱱ ᱥᱟᱠᱟᱢ ᱟᱹᱠᱷᱨᱤᱧ ᱠᱟᱛᱮ ᱟᱹᱥᱩᱞ ᱦᱚᱲ ᱠᱟᱱᱟ ᱵᱚᱱ᱾ ᱯᱩᱨᱟᱹ ᱦᱟᱥᱟ ᱞᱟ ᱛᱮᱞᱤᱧ ᱥᱮᱬᱟ ᱦᱚᱲ᱾ ᱟᱫᱚ ᱧᱮᱞ ᱢᱮ, ᱟᱢ ᱤᱱᱟᱹᱜ ᱛᱮᱜᱮᱢ ᱵᱮᱥ ᱮᱱᱟ᱾ ᱟᱨ ᱱᱤᱛ ᱪᱟᱥ ᱦᱚᱸ ᱛᱟᱞᱮ ᱱᱚᱣᱟ ᱠᱚᱢ ᱮᱱᱟ, ᱦᱮᱸ ᱪᱮ? ᱱᱚᱣᱟ ᱵᱩᱨᱩ ᱨᱮ ᱜᱷᱟᱸᱜᱽᱨᱟ ᱤᱭᱟᱹ ᱪᱟᱥ ᱠᱟᱛᱮ ᱚᱲᱟᱜ ᱠᱚᱧ ᱦᱳᱭ ᱛᱚ, ᱚᱱᱟ ᱠᱟᱜᱚᱡᱽ ᱤᱧ ᱴᱷᱮᱱ ᱢᱮᱱᱟᱜ ᱫᱚ᱾ ᱦᱳᱭ, ᱡᱟ ᱦᱳᱠ, ᱟᱢ ᱵᱮᱥ ᱴᱷᱤᱠ ᱮᱱᱟ ᱱᱤᱛᱚᱜ ᱫᱚ, ᱟᱨ ᱮᱱᱦᱚᱸ 6 ᱪᱟᱸᱫᱚ ᱟᱞᱚᱢ ᱦᱟᱰ ᱞᱮᱵᱟᱨᱟ, ᱦᱮᱸ ᱪᱮ? ᱥᱟᱭᱠᱮᱞ ᱦᱚᱸ ᱟᱞᱚᱢ ᱞᱟᱲᱟ ᱵᱟᱲᱟ ᱦᱟᱱᱛᱟᱲᱟ᱾ ᱵᱟᱝ, ᱟᱹᱰᱤ ᱡᱳᱨ ᱡᱚᱛᱚᱱ ᱢᱮ᱾ ᱮᱠᱞᱟ ᱞᱟᱹᱜᱤᱫ ᱜᱮ ᱤᱧ ᱠᱚ ᱵᱟᱭ ᱫᱚᱦᱚ ᱵᱟᱲᱟᱭᱟ᱾ ᱦᱳᱭ, ᱦᱳᱭ, ᱦᱳᱭ᱾ ᱰᱟᱠᱛᱚᱨ ᱠᱚ ᱵᱟᱠᱚ ᱵᱮᱥ ᱫᱟᱲᱮᱭᱟᱜ ᱠᱷᱟᱹᱛᱤᱨ ᱠᱚ ᱵᱷᱮᱡᱟ ᱜᱤᱰᱤ ᱠᱟᱢ ᱠᱟᱱ ᱛᱟᱦᱮᱸᱫ᱾ ᱦᱮᱸ᱾ ᱞᱮᱠᱤᱱ ᱟᱞᱟᱝ ᱞᱟᱝ ᱵᱮᱥ ᱠᱮᱫ ᱢᱮ, ᱴᱮᱱᱥᱚᱱ ᱟᱞᱚᱢ ᱦᱟᱛᱟᱣᱟ, ᱦᱮᱸ ᱪᱮ? ᱴᱷᱤᱠ ᱜᱮᱭᱟ᱾ ᱮᱸᱜᱟ ᱦᱚᱯᱚᱱ ᱢᱮᱫ ᱦᱟᱞᱤᱧ ᱠᱚᱭᱚᱜ ᱮᱫᱟ, ᱢᱮᱛᱟᱭ ᱠᱟᱱᱟ, "ᱮ ᱵᱟᱵᱟ, ᱵᱟᱨᱤᱯᱟᱫᱟ ᱫᱚ ᱵᱟᱞᱟᱝ ᱤᱫᱤᱭᱟ᱾ ᱚᱲᱟᱜ ᱜᱮᱞᱟᱝ ᱨᱩᱣᱟᱹᱲᱟ, ᱡᱟᱦᱟᱸ ᱜᱮ ᱪᱚᱞᱚ᱾" ᱜᱚᱡ ᱦᱚᱪᱚᱭᱮᱭᱟᱞᱟᱝ ᱵᱟ᱾ ᱟᱨ ᱚᱸᱰᱮᱢ ᱪᱟᱞᱟᱜᱼᱟ, ᱜᱚᱡ ᱦᱚᱴᱚ ᱠᱟᱛᱮ ᱦᱟᱱᱮ ᱜᱚᱡ ᱦᱚᱲᱮᱢ ᱟᱹᱜᱩᱭᱟ, ᱯᱚᱭᱥᱟ ᱛᱟᱞᱟᱝ ᱢᱮᱱᱟᱜᱼᱟ? ᱴᱷᱤᱠ ᱠᱟᱛᱷᱟ᱾ ᱚᱠᱟᱨᱮᱢ ᱧᱟᱢᱟ? ᱚᱠᱟᱨᱮᱢ ᱧᱟᱢᱟ, ᱟᱵᱚ ᱫᱚ ᱨᱮᱸᱜᱮᱡ ᱦᱚᱲ᱾ ᱦᱮᱸ, ᱨᱮᱸᱜᱮᱡ ᱦᱚᱲ᱾ ᱦᱮᱸ᱾ ᱢᱮᱨᱚᱢ ᱪᱮᱛᱟᱱ ᱴᱷᱤᱠ ᱜᱮᱭᱟ᱾ ᱟᱫᱚ 3 ᱪᱟᱸᱫᱚ ᱫᱚ ᱠᱟᱛᱮ ᱢᱟ ᱜᱟᱹᱰᱤ ᱛᱮᱦᱚᱸ ᱵᱟᱠᱚ ᱟᱹᱜᱩ ᱫᱚ, ᱯᱩᱭᱥᱟᱹ ᱠᱚ ᱤᱫᱤᱭᱟ᱾ ᱱᱤᱛᱚᱜ ᱫᱚ ᱯᱷᱳᱱ ᱜᱚᱫ ᱟᱠᱚ ᱢᱮ, 108 ᱜᱟᱹᱰᱤ ᱥᱚᱸᱜᱮ ᱦᱤᱡᱩᱜᱼᱟ ᱱᱤᱛᱚᱜ ᱫᱚ ᱤᱫᱤ ᱫᱚ, ᱟᱨ ᱟᱹᱜᱩ ᱦᱚᱴᱚ ᱫᱚ ᱵᱟᱭ ᱟᱹᱜᱩ ᱦᱚᱴᱚ ᱠᱟᱢᱟ᱾ ᱜᱚᱡ ᱮᱱ ᱠᱷᱟᱱᱮᱢ 5-6 ᱦᱟᱡᱟᱨ ᱴᱟᱠᱟ ᱞᱮᱠᱷᱟᱭ ᱢᱮ, ᱛᱚᱵᱮ ᱮᱱᱟᱝ ᱜᱟᱹᱰᱤᱢ ᱧᱟᱢᱟ᱾ ᱦᱳᱭ, ᱡᱟᱦᱟᱸᱭ ᱠᱚᱣᱟᱜ ᱠᱮᱴᱮᱡ ᱤᱭᱟᱹ, ᱪᱮᱫ ᱚᱱᱛᱮ ᱠᱚ ᱢᱮᱛᱟᱜ ᱠᱟᱱᱟ, ᱰᱟᱭᱟᱵᱮᱴᱤᱥ ᱛᱟᱦᱮᱱ ᱠᱟᱱᱟ, ᱡᱟᱦᱟᱸᱭ ᱠᱚᱣᱟᱜ ᱰᱟᱭᱟᱵᱮᱴᱤᱥ ᱛᱟᱦᱮᱱ ᱠᱟᱱᱟ, ᱩᱱᱠᱩ ᱫᱚ ᱱᱟᱥᱮ ᱠᱚ ᱞᱮᱴᱚᱜ ᱠᱟᱱᱟ᱾ ᱠᱟᱨᱚᱱ ᱰᱟᱭᱟᱵᱮᱴᱤᱥ ᱟᱨ ᱠᱨᱤᱴᱤᱱᱟᱭᱤᱱ ᱫᱚ ᱵᱟᱹᱠᱤᱱ ᱯᱚᱴᱟᱜᱼᱟ᱾ ᱠᱨᱤᱴᱤᱱᱟᱭᱤᱱ ᱡᱩᱫᱤ ᱵᱟᱝ, ᱰᱟᱭᱟᱵᱮᱴᱤᱥ ᱡᱩᱫᱤ ᱛᱟᱦᱮᱸᱭᱮᱱᱟ, ᱟᱹᱰᱤ ᱥᱚᱠᱛᱚᱭ ᱚᱛᱟ ᱦᱚᱪᱚᱜᱼᱟ, ᱠᱤᱰᱱᱤ ᱵᱟᱭ ᱰᱮᱵᱷᱞᱚᱯ ᱫᱟᱲᱮᱭᱟᱜᱼᱟ, ᱪᱮ ᱵᱞᱟᱰ ᱦᱚᱸ ᱵᱟᱭ ᱰᱮᱵᱷᱞᱚᱯ ᱫᱟᱲᱮᱭᱟᱜᱼᱟ, ᱟᱹᱰᱤ ᱯᱨᱚᱵᱞᱮᱢᱟ᱾ ᱱᱚᱣᱟ ᱮᱱᱟᱝ ᱥᱮᱛᱟᱜ ᱧᱩ ᱧᱩ ᱠᱮᱜᱼᱟ ᱛᱚ? ᱦᱳᱭ᱾ ᱱᱚᱣᱟ ᱮᱱᱟᱝ ᱥᱮᱛᱟᱜ ᱮᱢ ᱧᱩ ᱠᱮᱜᱼᱟ ᱟᱨ ᱢᱮᱱᱟᱜ ᱜᱮᱭᱟ ᱛᱟᱦᱚᱞᱮ, ᱦᱮᱸ ᱪᱮ? ᱦᱳᱭ᱾ ᱟᱨ ᱢᱤᱫ ᱦᱟᱴ ᱪᱚᱲᱟᱜ ᱜᱮᱭᱟ, ᱦᱳᱭ? ᱟᱨ ᱱᱚᱣᱟ ᱫᱷᱤᱱᱟᱹᱝ᱾ ᱱᱚᱣᱟ ᱫᱷᱤᱱᱟᱹᱝ, ᱱᱚᱣᱟ ᱛᱟᱢ ᱰᱷᱮᱨ ᱫᱷᱟᱨᱟ ᱜᱮ ᱢᱮᱱᱟᱜᱼᱟ, ᱪᱮᱫ ᱞᱮᱠᱟ ᱨᱮ? ᱦᱳᱭ᱾ ᱚᱱᱟ ᱢᱟ ᱛᱟᱭ ᱵᱟᱲᱦᱟᱜ ᱠᱟᱱ ᱜᱮᱭᱟ᱾ ᱠᱚᱢ ᱫᱷᱟᱨᱟᱢ ᱧᱩᱭᱮᱫᱼᱟ ᱯᱟᱪᱷᱮ? ᱱᱚᱣᱟ ᱛᱮ ᱢᱤᱫ ᱜᱤᱱᱟᱹ᱾ ᱢᱤᱫ ᱜᱤᱱᱟᱹ ᱠᱟᱛᱮ, ᱵᱟᱥ᱾ ᱦᱚᱸ, ᱴᱷᱤᱠ᱾ ᱟᱨ ᱦᱟᱱᱟ ᱠᱟᱸᱪ ᱵᱳᱛᱚᱞ ᱨᱮᱭᱟᱜ ᱫᱚ? ᱱᱚᱣᱟ ᱤᱭᱟᱹ ᱫᱟᱠᱟ ᱡᱚᱢ ᱠᱟᱛᱮ᱾ ᱟᱹᱣᱨᱤ ᱡᱚᱢᱟᱭ ᱫᱟᱠᱟ᱾ ᱦᱳᱭ, ᱦᱳᱭ, ᱯᱮ ᱴᱷᱤᱯᱤ, ᱥᱮᱛᱟᱜ ᱯᱮ ᱴᱷᱤᱯᱤ, ᱟᱹᱭᱩᱵ ᱯᱮ ᱴᱷᱤᱯᱤ᱾ ᱦᱳᱭ, ᱦᱳᱭ᱾ ᱯᱮᱨᱮᱡ, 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 ᱦᱮᱞᱟ᱾ ᱯᱮᱨᱮᱡ, ᱯᱮᱨᱮᱡ, ᱦᱳᱭ᱾ ᱦᱳᱭ᱾ ᱚᱱᱟ ᱫᱚ ᱞᱚᱞᱚ ᱟᱨ ᱴᱷᱤᱠ᱾ ᱱᱚᱣᱟ ᱤᱭᱟᱹ ᱵᱟᱹᱦᱩᱭ ᱟᱹᱜᱩ ᱟᱠᱟᱫ ᱛᱟᱦᱮᱸᱫ᱾ ᱦᱚᱸ, ᱦᱚᱸ, ᱱᱚᱣᱟ ᱫᱚ? ᱜᱚᱨᱚᱢ ᱯᱟᱱᱤ ᱨᱮ᱾ ᱪᱟᱢᱚᱪ᱾ ᱦᱳᱭ, ᱤᱱᱟᱹ ᱦᱤᱞᱳᱜ, ᱦᱳᱭ, ᱜᱚᱨᱚᱢ ᱯᱟᱱᱤ ᱛᱮ, ᱦᱮᱸ ᱪᱮ? ᱦᱳᱭ, ᱚᱱᱟ ᱫᱚ ᱟᱹᱭᱩᱵ᱾ ᱟᱹᱭᱩᱵ ᱫᱟᱠᱟ ᱡᱚᱢ ᱠᱟᱛᱮ᱾ ᱦᱳᱭ᱾ ᱦᱮᱸ ᱪᱮ? ᱟᱹᱭᱩᱵ ᱜᱮ? ᱵᱟᱥ, ᱟᱹᱭᱩᱵ ᱜᱮ, ᱟᱹᱭᱩᱵ ᱜᱮ, ᱟᱹᱭᱩᱵ ᱜᱮ᱾ ᱟᱨ ᱵᱚᱭ ᱢᱮᱱ ᱟᱠᱟᱫ ᱥᱮᱛᱟᱜ᱾ ᱢᱤᱫ ᱪᱟᱢᱚᱪ᱾ ᱢᱤᱫ ᱪᱟᱢᱚᱪ ᱟᱹᱭᱩᱵ᱾ ᱚᱱᱟ ᱦᱚᱸ ᱴᱷᱤᱠ ᱜᱮ ᱫᱚ, ᱟᱫᱚ ᱩᱱᱤ ᱫᱚ ᱪᱮᱸᱜᱷᱟᱭᱮᱱ ᱫᱚᱭ᱾ ᱚᱱᱟ ᱪᱤᱠᱟᱹ ᱟᱹᱭᱩᱵ ᱜᱮ ᱟᱹᱭᱩᱵ ᱟᱭ ᱯᱮ, ᱞᱟᱥᱴ ᱱᱚᱣᱟ ᱫᱟᱠᱟ ᱡᱚᱢ ᱢᱟᱲᱟᱝ ᱛᱮ᱾ ᱪᱟᱢᱚᱪ, ᱪᱟᱢᱚᱪ ᱦᱤᱥᱟᱹᱵ᱾ ᱦᱳᱭ, ᱪᱟᱢᱚᱪ ᱛᱟᱭ ᱛᱟᱦᱮᱸ ᱠᱟᱱᱟ᱾ ᱱᱚᱣᱟ ᱢᱮᱱᱟᱜᱼᱟ, ᱱᱚᱰᱮ ᱜᱮ ᱥᱟᱢᱵᱟᱣ ᱟᱠᱟᱱᱟ᱾ ᱦᱳᱭ, ᱦᱳᱭ᱾ ᱴᱷᱤᱠ ᱜᱮᱭᱟ᱾ ᱢᱤᱫ ᱪᱟᱢᱚᱪ᱾ ᱱᱤᱱᱟᱹᱜ ᱜᱮ ᱨᱟᱱ ᱫᱚ, ᱱᱤᱭᱟᱹ ᱛᱮᱜᱮ ᱟᱢᱟᱜ ᱡᱤᱵᱚᱱᱮ ᱵᱟᱧᱪᱟᱣ ᱨᱩᱣᱟᱹᱲ ᱟᱠᱟᱫ ᱛᱟᱞᱟᱝ᱾ ᱦᱳᱭ᱾ ᱦᱮᱸ ᱪᱮ? ᱱᱚᱣᱟ ᱜᱮ ᱜᱚᱡ ᱠᱚᱜᱼᱟᱭ ᱦᱩᱱᱟᱹᱝ ᱵᱟᱹᱵᱩ᱾ ᱚᱱᱟ ᱜᱮ ᱫᱟᱲᱮ, ᱩᱱᱤ ᱫᱚ ᱫᱟᱲᱮ ᱟᱨ ᱱᱩᱠᱤᱱ ᱫᱚ ᱵᱟᱹᱠᱤᱱ ᱥᱤᱵᱤᱞᱟ, ᱱᱩᱭ ᱫᱚ ᱥᱤᱵᱤᱞ ᱧᱚᱜ ᱜᱮᱭᱟ ᱱᱟᱦᱟᱜ, ᱦᱮᱸ ᱪᱮ? ᱩᱱᱤ ᱫᱚ ᱫᱟᱲᱮ, ᱫᱟᱲᱮᱢ ᱢᱮᱱᱮᱫ ᱫᱚ, ᱫᱩᱨᱵᱚᱞᱮᱢ ᱵᱩᱡᱷᱟᱹᱣᱮᱫ ᱛᱟᱦᱮᱸᱫ ᱛᱮ᱾ ᱢᱤᱫ ᱫᱷᱟᱣ ᱪᱮᱫ ᱞᱮᱠᱟ ᱵᱚᱞᱮ ᱵᱚᱛᱚᱞ ᱛᱮᱞᱮ ᱟᱹᱜᱩ ᱞᱮᱫ ᱫᱚ ᱨᱟᱭᱨᱚᱝᱯᱩᱨ ᱠᱷᱚᱱ᱾ ᱦᱳᱭ, ᱤᱱᱠᱟᱹ ᱫᱷᱟᱨᱟ᱾ ᱦᱚᱸ, ᱦᱚᱸ, ᱦᱚᱸ᱾ ᱦᱳᱭ, ᱱᱤᱨᱤᱠ ᱮᱯᱴᱤ, ᱦᱳᱭ, ᱦᱳᱭ᱾ ᱚᱱᱟ ᱫᱚ ᱢᱮᱱᱟ, ᱱᱚᱣᱟ ᱢᱟ ᱤᱭᱟᱹ ᱢᱮᱱᱟ, ᱛᱟᱝ ᱦᱟᱺᱰᱤ ᱞᱮᱠᱟ ᱵᱩᱡᱷᱟᱹᱜ ᱠᱟᱱᱟ᱾ ᱦᱳᱭ, ᱵᱟᱝᱟ, ᱦᱮᱲᱮᱢ ᱜᱮᱭᱟ ᱚᱱᱟ᱾ ᱛᱟᱝ ᱦᱟᱺᱰᱤ ᱞᱮᱠᱟ ᱵᱩᱡᱷᱟᱹᱜ ᱠᱟᱱᱟ, ᱱᱚᱣᱟ ᱫᱚ ᱛᱟᱝ ᱦᱟᱺᱰᱤ ᱜᱮ ᱵᱟᱝ ᱫᱚ᱾ ᱵᱟᱝ, ᱵᱟᱝᱟ, ᱡᱟᱦᱟᱸ ᱜᱮ ᱠᱳᱢᱯᱟᱱᱤ ᱢᱮᱱᱟᱜ ᱟᱠᱟᱫ ᱠᱚ, ᱟᱭᱩᱨᱵᱮᱫᱤᱠ ᱨᱟᱱ ᱫᱚ ᱚᱱᱟ ᱦᱟᱺᱰᱤ ᱠᱚ ᱢᱮᱥᱟ ᱧᱚᱜ ᱜᱮᱭᱟ, ᱵᱟᱠᱷᱟᱱ ᱯᱟᱹᱨᱣᱟᱹ ᱠᱚ, ᱢᱟᱱᱮ ᱟᱞᱠᱳᱦᱚᱞ ᱢᱮᱥᱟ ᱧᱚᱜᱚᱜᱼᱟ᱾ ᱚᱱᱟ ᱨᱮᱦᱚᱸ ᱡᱚᱠᱷᱟ ᱡᱟᱹᱱᱤ ᱠᱷᱟᱱ ᱫᱚ ᱨᱟᱱ ᱞᱮᱠᱟ ᱜᱮ ᱠᱟᱹᱢᱤᱭᱟᱭ᱾ ᱠᱟᱹᱢᱤᱭᱟᱭ, ᱦᱳᱭ᱾ ᱟᱫᱚ ᱦᱳᱭ᱾ ᱡᱚᱠᱷᱟ ᱠᱷᱚᱱ ᱚᱵᱷᱟᱨᱚᱜ ᱵᱤᱥᱛᱤ ᱠᱷᱟᱱ ᱫᱚ ᱚᱱᱟ ᱫᱚ ᱵᱤᱥ ᱜᱮ ᱠᱟᱹᱢᱤᱭᱟ, ᱡᱚᱛᱚ ᱨᱟᱱ ᱜᱮ᱾ ᱦᱮᱸ, ᱡᱚᱛᱚ ᱨᱟᱱ ᱜᱮ᱾ ᱟᱫᱚ ᱱᱚᱣᱟ ᱨᱟᱱ ᱫᱚ ᱱᱟᱦᱟᱜ ᱚᱱᱠᱟ ᱫᱚ ᱰᱷᱮᱨ ᱜᱚᱫ ᱨᱮᱦᱚᱸ ᱚᱥᱩᱵᱤᱫᱷᱟ ᱫᱚ ᱵᱟᱝ ᱜᱮ᱾ ᱴᱷᱤᱠᱚᱜ ᱟᱢ ᱛᱟᱞᱟᱝ, ᱦᱮᱸ ᱪᱮ? ᱟᱹᱰᱤ ᱱᱟᱯᱟᱭ ᱠᱟᱛᱷᱟ, ᱴᱷᱤᱠ ᱮᱱᱟ ᱱᱤᱛᱚᱜ ᱫᱚ᱾ ᱮᱠᱟᱞ, ᱮᱠᱟᱞ ᱠᱚᱲᱟ ᱤᱧᱤᱧ ᱧᱩ ᱧᱚᱜᱟ, ᱟᱡ ᱫᱚ ᱵᱟᱭ ᱧᱩᱭᱟ᱾ ᱡᱟᱦᱟᱱᱟᱜ ᱠᱚ ᱢᱮᱛᱟᱹᱧᱟᱭ᱾ ᱯᱟᱹᱨᱣᱟᱹ ᱟᱨ ᱦᱟᱺᱰᱤ ᱠᱚᱫᱚ ᱟᱞᱚᱢ ᱧᱩᱧᱩᱣᱟ᱾ ᱵᱟᱭ ᱧᱩᱭᱟ᱾ ᱦᱮᱸ ᱪᱮ? ᱟᱨ ᱡᱩᱫᱤᱢ ᱵᱚᱸᱜᱟᱭᱟ, ᱵᱚᱸᱜᱟ ᱡᱚᱦᱚᱜ ᱫᱚ ᱠᱟᱹᱡ ᱫᱷᱟᱨᱟᱢ ᱪᱮᱯᱮᱡ ᱧᱚᱜ ᱨᱮᱦᱚᱸ ᱪᱚᱲᱟᱣ ᱜᱚᱫᱚᱜᱼᱟ, ᱞᱮᱠᱤᱱ ᱱᱤᱥᱟᱹ ᱫᱷᱟᱹᱵᱤᱡ ᱫᱚ ᱵᱟᱝ ᱜᱮ, ᱦᱮᱸ ᱪᱮ? ᱵᱟᱞᱮ ᱪᱮᱯᱮᱡ ᱦᱚᱪᱚᱜᱼᱟ᱾ ᱚᱱᱟ ᱡᱟᱦᱟᱸ ᱵᱚᱸᱜᱟ ᱡᱤᱞ ᱠᱚ, ᱵᱤᱞᱤ ᱠᱚ ᱛᱟᱞᱟᱝ ᱟᱞᱚᱢ ᱧᱩᱭᱟ᱾ ᱵᱟᱹᱵᱩ ᱢᱮᱱᱟᱭᱟ, ᱛᱚᱣᱟ ᱠᱚ ᱟᱞᱚᱢ ᱧᱩᱭᱟ᱾ ᱵᱚᱸᱜᱟ ᱠᱮᱫ ᱜᱮᱭᱟ ᱱᱚᱜᱼᱚᱭ ᱤᱭᱟᱹ ᱡᱟᱦᱮᱨ ᱠᱚᱨᱮ᱾ 6 ᱪᱟᱸᱫᱚ ᱛᱟᱭᱚᱢ ᱫᱚ ᱪᱟᱸᱫᱚ ᱨᱮ ᱢᱤᱫ ᱫᱷᱟᱣ ᱜᱟᱱ ᱫᱩᱧ ᱡᱚᱢ ᱦᱚᱪᱚ ᱟᱢᱟ ᱡᱤᱞ᱾ ᱚᱱᱟ ᱦᱚᱸ ᱯᱳᱞᱴᱨᱤ ᱫᱚ ᱵᱟᱝ ᱜᱮ, ᱟᱨ ᱥᱩᱠᱨᱤ ᱡᱤᱞ ᱫᱚ ᱵᱟᱝ ᱜᱮ, ᱚᱱᱟ ᱵᱩᱨᱩ ᱥᱩᱠᱨᱤ ᱫᱚ ᱜᱟᱱᱚᱜ ᱜᱮᱭᱟ᱾ ᱟᱞᱮ ᱢᱟ ᱥᱩᱠᱨᱤ ᱡᱤᱞ ᱵᱟᱞᱮ ᱡᱚᱢᱟ᱾ ᱵᱟᱝ, ᱵᱩᱨᱩ ᱥᱩᱠᱨᱤ ᱡᱤᱞ ᱫᱚ, ᱩᱱᱠᱩ ᱫᱚ ᱜᱟᱱᱚᱜ ᱜᱮᱭᱟ᱾ ᱦᱳᱭ, ᱟᱨ ᱰᱟᱹᱝᱨᱤ ᱡᱤᱞ ᱫᱚ ᱡᱚᱢᱟᱢ ᱪᱮ ᱵᱟᱝ? ᱵᱟᱝ, ᱟᱞᱮ ᱵᱟᱞᱮ ᱡᱚᱢᱟ᱾ ᱦᱳᱭ, ᱡᱩᱫᱤ ᱦᱩᱱᱟᱹᱝ ᱮᱢ ᱡᱚᱢᱟ, ᱮᱱᱠᱷᱟᱱ ᱫᱚ ᱜᱟᱱᱚᱜ ᱜᱮᱭᱟ, ᱟᱫᱚ ᱵᱟᱢ ᱡᱚᱢ ᱫᱚ ᱚᱱᱟ ᱫᱚ ᱵᱟᱝ ᱜᱮ᱾ ᱦᱳᱭ, ᱴᱷᱤᱠ ᱜᱮᱭᱟ, ᱚᱱᱟ ᱠᱚᱫᱚ ᱵᱟᱝ ᱜᱮ᱾ ᱟᱞᱮ ᱯᱳᱞᱴᱨᱤ ᱡᱤᱞ ᱫᱚ ᱵᱟᱝ ᱜᱮ, ᱦᱮᱸ? ᱦᱮᱸᱫᱮ ᱢᱮᱨᱚᱢ ᱠᱚ? ᱢᱮᱨᱚᱢ? ᱦᱳᱭ᱾ ᱵᱟᱝᱟ, ᱮᱱᱦᱚᱸ 6 ᱪᱟᱸᱫᱚ ᱯᱚᱨᱮ ᱱᱟᱦᱟᱜ ᱱᱚᱣᱟ ᱫᱚ᱾ ᱦᱳᱭ, ᱦᱳᱭ, ᱱᱤᱛ ᱫᱚ ᱵᱟᱝ ᱜᱮ, ᱚᱠᱟ ᱡᱤᱞ ᱦᱚᱸ ᱵᱟᱝ ᱜᱮ ᱱᱤᱛᱚᱜ ᱫᱚ᱾ 6 ᱢᱟᱥ᱾ ᱚᱠᱟ ᱦᱚᱸ ᱵᱟᱝ ᱜᱮ᱾ 6 ᱢᱟᱥ ᱱᱤᱛ ᱢᱟ ᱵᱟᱝᱟ, ᱡᱤᱞ ᱜᱮ ᱵᱟᱝᱟ, ᱥᱤᱬᱤᱡ ᱡᱟ ᱵᱷᱟᱡᱟ ᱩᱛᱩ ᱦᱚᱸ ᱵᱟᱝ᱾ 3 ᱪᱟᱸᱫᱚ ᱵᱷᱤᱛᱨᱤ ᱨᱮ, 2 ᱪᱟᱸᱫᱚ ᱨᱮᱜᱮᱢ ᱵᱮᱥ ᱮᱱᱟ, ᱛᱚ 3 ᱪᱟᱸᱫᱚ ᱵᱷᱤᱛᱨᱤ ᱨᱮ ᱫᱚ ᱱᱟᱦᱟᱜ ᱤᱧᱟᱹᱜ ᱥᱚᱢᱚᱭ ᱠᱟᱱ ᱛᱤᱧᱟ᱾ ᱤᱱᱟᱹᱜ ᱛᱮ ᱯᱩᱨᱟᱹᱢ ᱵᱮᱥ ᱮᱱᱟ, ᱤᱱᱟᱹ ᱛᱟᱭᱚᱢ ᱫᱚ ᱟᱨ ᱱᱟᱦᱟᱜ ᱟᱨ ᱦᱟᱸᱜ ᱧᱮᱞ ᱧᱚᱜ ᱢᱮ ᱱᱟᱦᱟᱜ, ᱡᱩᱫᱤ ᱟᱢ ᱦᱟᱱᱛᱮ ᱜᱮ ᱡᱚᱢ ᱧᱚᱜ ᱥᱟᱱᱟ ᱠᱷᱟᱱ ᱡᱚᱢ ᱢᱮ, ᱮᱱᱠᱷᱟᱱ ᱵᱟᱢ ᱡᱚᱢ ᱨᱮᱦᱚᱸ ᱴᱷᱤᱠ ᱜᱮᱭᱟ᱾ ᱦᱮᱸ᱾ ᱤᱠᱷᱟᱹᱱ ᱦᱟᱲ ᱞᱮᱵᱟᱨ ᱵᱟᱝᱟ, ᱦᱟᱥᱟ ᱠᱚ ᱫᱟᱨᱮ ᱠᱚ ᱟᱞᱚᱢ ᱢᱟᱜᱟ, ᱞᱟᱸᱜᱟᱜ ᱫᱷᱟᱹᱵᱤᱡ ᱟᱞᱚᱢ ᱛᱟᱲᱟᱢᱟ, ᱟᱞᱚᱢ ᱠᱟᱹᱢᱤᱭᱟ᱾ ᱦᱳᱭ᱾ ᱵᱟᱜᱟᱱ ᱨᱮᱫᱚ ᱱᱟᱦᱟᱜ ᱵᱟᱞᱮ ᱵᱷᱮᱡᱟ᱾ ᱟᱨ ᱨᱮᱸᱜᱮᱡ ᱛᱮ ᱟᱹᱰᱤ ᱜᱷᱟᱹᱲᱤᱡ ᱛᱟᱞᱟᱝ ᱟᱞᱚᱢ ᱛᱟᱦᱮᱱᱟ᱾ ᱦᱳᱭ᱾ ᱦᱮᱸ ᱪᱮ? ᱦᱳᱭ᱾ ᱴᱷᱤᱠ ᱜᱮᱭᱟ, ᱴᱷᱤᱠ᱾ ᱟᱨ ᱨᱩᱴᱤ ᱠᱚ, ᱟᱨ ᱚᱱᱮ ᱟᱨ ᱨᱟᱵᱟᱝ ᱮᱢ ᱵᱩᱡᱷᱟᱹᱣᱮᱫ ᱪᱮ ᱵᱟᱝ, ᱨᱟᱵᱟᱝ ᱠᱚ? ᱨᱟᱵᱟᱝ ᱚᱱᱠᱟ ᱫᱚ ᱵᱟᱹᱧ ᱵᱩᱡᱷᱟᱹᱣᱟ᱾ ᱵᱟᱝ ᱜᱮ᱾ ᱨᱟᱵᱟᱝ ᱴᱷᱤᱠ ᱜᱮᱭᱟ, ᱫᱩᱨᱵᱚᱞ ᱞᱮᱱᱠᱷᱟᱱᱮᱢ ᱨᱟᱵᱟᱝ ᱵᱩᱡᱷᱟᱹᱜᱼᱟ᱾ ᱦᱳᱭ, ᱟᱨ ᱱᱚᱣᱟ ᱢᱟᱲᱟᱝ ᱫᱚ ᱱᱚᱣᱟ ᱛᱤ ᱠᱚ ᱛᱟᱭ ᱤᱭᱟᱹ, ᱯᱩᱨᱟᱹ ᱨᱮᱭᱟᱲ ᱦᱳᱭ, ᱵᱩᱡᱷᱟᱹᱜᱼᱟ᱾ ᱛᱟᱨᱟ ᱠᱚᱫᱚ ᱱᱚᱝᱠᱟᱜ ᱠᱟᱱᱟ, ᱱᱟᱥᱮ ᱠᱚ ᱵᱮᱥ ᱮᱱ ᱠᱷᱟᱱ ᱟᱨ ᱵᱟᱠᱚ ᱵᱟᱨᱚᱱᱮᱜᱼᱟ, ᱛᱟᱲᱟᱛᱟᱲᱤ ᱠᱚ ᱡᱚᱢᱮᱜᱼᱟ, ᱡᱤᱞ ᱦᱩᱭᱮᱱ ᱮᱢᱟᱱ ᱦᱩᱭᱮᱱ, ᱯᱩᱨᱟᱹ᱾ ᱮᱱᱠᱷᱟᱱ ᱠᱚ ᱫᱚᱦᱲᱟᱜ ᱠᱟᱱᱟ᱾ ᱩᱱᱤ ᱚᱱᱠᱟᱜ ᱠᱟᱱᱟᱭ ᱪᱮ ᱫᱟᱹᱱᱫᱩ ᱟᱡ ᱵᱟᱵᱟ᱾ ᱵᱷᱟᱡᱟ ᱩᱛᱩ ᱠᱚ ᱡᱚᱢᱟ᱾ ᱛᱟᱯᱚᱨᱮ ᱟᱨ ᱢᱤᱫᱴᱟᱝ ᱠᱟᱛᱷᱟ, ᱢᱟᱲᱟᱝ ᱥᱟᱠᱨᱟᱛ ᱢᱟᱲᱟᱝ ᱟᱨ ᱢᱤᱫᱴᱟᱝ ᱠᱟᱛᱷᱟ, ᱛᱟᱨᱟ ᱠᱚᱣᱟᱜ ᱫᱚ ᱞᱤᱵᱷᱟᱨ ᱛᱟᱠᱚ ᱠᱷᱟᱨᱟᱯ ᱛᱟᱨᱟᱜ ᱠᱟᱱ ᱠᱷᱟᱱ ᱩᱱᱠᱩ ᱫᱚ ᱞᱚᱜᱚᱱ ᱫᱚ ᱵᱟᱠᱚ ᱵᱮᱥᱚᱜᱼᱟ᱾ ᱵᱟᱝ ᱵᱩᱡᱩᱜ ᱠᱟᱱᱟ ᱚᱱᱠᱟ, ᱮᱱᱠᱷᱟᱱ ᱟᱹᱲᱤᱥ ᱫᱚ ᱵᱟᱭ ᱧᱩᱭᱟ᱾ ᱦᱟᱺᱰᱤ ᱯᱟᱹᱣᱨᱟᱹ ᱫᱚ ᱵᱟᱭ ᱧᱩᱭᱟ᱾ ᱴᱷᱤᱠ ᱜᱮᱭᱟ ᱛᱚᱵᱮ ᱢᱟ, ᱦᱮᱸ? ᱱᱚᱣᱟ ᱨᱟᱱ ᱫᱚ ᱦᱟᱸᱰᱮ ᱠᱷᱚᱱ ᱜᱮ ᱵᱷᱮᱡᱟ ᱞᱮᱜᱼᱟᱭ᱾ ᱦᱳᱭ, ᱦᱟᱸᱰᱮ ᱠᱷᱚᱱ ᱜᱤᱧ ᱵᱷᱮᱡᱟ ᱞᱮᱜᱼᱟ᱾ ᱦᱳᱭ, ᱦᱳᱭ᱾ ᱚᱱᱮ ᱵᱚᱨᱫᱟ ᱨᱮᱠᱚ ᱨᱤᱥᱤᱵᱷ ᱠᱮᱜᱼᱟ, ᱵᱟᱝ, ᱤᱭᱟᱹ ᱨᱮ, ᱵᱷᱚᱨᱚᱱᱰᱤᱭᱟᱹ ᱨᱮᱠᱚ ᱨᱤᱥᱤᱵᱷ ᱠᱮᱜᱼᱟ᱾ ᱯᱩᱞᱤᱥ, ᱯᱩᱞᱤᱥ᱾ ᱯᱩᱞᱤᱥ, ᱦᱳᱭ, ᱯᱩᱞᱤᱥ ᱚᱸᱰᱮ ᱦᱳᱭ, ᱩᱱᱤ ᱯᱩᱞᱤᱥᱮ ᱨᱤᱥᱤᱵᱷ ᱠᱮᱜᱼᱟ᱾ ᱯᱩᱞᱤᱥᱮ ᱨᱤᱥᱤᱵᱷ ᱠᱮᱫᱮ, ᱛᱟᱨᱯᱚᱨᱮ ᱫᱚ ᱠᱚ ᱟᱹᱜᱩ ᱦᱚᱴᱚ ᱠᱟᱜᱼᱟ᱾ ᱟᱹᱜᱩ ᱠᱮᱜᱼᱟ, ᱱᱩᱭ ᱟᱡ ᱵᱟᱹᱦᱩ᱾ ᱯᱩᱭᱥᱟᱹ ᱠᱚᱫᱚ ᱟᱡ ᱴᱷᱮᱱ ᱜᱮ ᱛᱟᱦᱮᱸ ᱠᱟᱱᱟ᱾ ᱱᱮᱜᱟ ᱵᱟᱹᱦᱩ᱾ ᱦᱳᱭ, ᱦᱳᱭ᱾ ᱟᱨ ᱛᱤᱱᱟᱹᱜ ᱯᱩᱭᱥᱟᱹ ᱪᱚ ᱱᱟᱦᱟᱜ ᱵᱟᱭ ᱮᱢ ᱦᱩᱭ ᱟᱠᱟᱱᱟ, ᱚᱱᱟ ᱫᱚ ᱱᱟᱦᱟᱜ ᱟᱡ ᱜᱮ ᱵᱷᱮᱡᱟ ᱠᱟᱜᱼᱟᱭ ᱢᱮᱱ ᱟᱠᱟᱫᱼᱟᱭ, ᱦᱮᱸ ᱪᱮ? ᱦᱳᱭ, ᱢᱮᱱᱮᱫ ᱜᱮᱭᱟ, ᱤᱧ ᱵᱟᱠᱷᱟᱱ ᱢᱮᱱᱟᱭ᱾ ᱵᱟᱠᱷᱟᱱ ᱫᱟᱨᱟᱭ ᱫᱷᱟᱨᱟ ᱜᱟᱱᱚᱜ ᱠᱟᱱ ᱜᱮᱭᱟ, ᱟᱵᱚ ᱴᱷᱮᱱ ᱫᱚ ᱪᱮᱫ ᱦᱚᱸ ᱵᱟᱝ ᱠᱟᱱᱟ᱾ ᱢᱟ ᱛᱚᱵᱮ, ᱦᱮᱸ? ᱦᱮᱸ, ᱢᱟ᱾ ᱪᱮᱠᱟ ᱜᱮ ᱱᱩᱱᱟᱹᱜ ᱯᱩᱭᱥᱟᱹ